ᱜᱮᱭᱟ, ᱢᱮᱱᱟᱭ ᱱᱤᱛᱚᱝ ᱦᱚᱸ ᱮᱦᱚᱵ ᱜᱤᱧ ᱮᱦᱚᱵ ᱟᱠᱟᱫᱼᱟ, ᱱᱤᱛᱚᱝ ᱟᱹᱰᱤᱜᱟᱱ ᱠᱟᱹᱢᱤ ᱵᱟᱹᱠᱤ ᱢᱮᱱᱟᱜᱼᱟ᱾ ᱟᱨ ᱚᱱᱟ ᱠᱷᱟᱹᱛᱤᱨ ᱛᱮ ᱤᱧ ᱥᱟᱭᱫ ᱤᱧᱟᱹᱜ ᱯᱩᱨᱟᱹ ᱩᱢᱮᱨ ᱦᱚᱸ ᱞᱟᱜᱟᱣ ᱜᱚᱫᱚᱜᱼᱟ, ᱢᱚᱛᱞᱚᱵ ᱯᱩᱨᱟᱹ ᱵᱚᱭᱮᱥ ᱦᱚᱸ ᱛᱤᱧ ᱞᱟᱜᱟᱣ ᱜᱚᱫᱚᱜᱼᱟ ᱥᱟᱭᱫ ᱱᱚᱣᱟ ᱡᱚᱦᱟᱨ ᱥᱟᱱᱟᱢ ᱠᱚ, ᱟᱨ ᱤᱧ ᱱᱤᱛ ᱢᱮᱱᱟᱜ ᱟᱠᱟᱫᱤᱧᱟ ᱡᱟᱦᱟᱸ ᱫᱚ ᱡᱟᱢᱥᱮᱫᱽᱯᱩᱨ ᱨᱮᱜᱮ, ᱟᱨ ᱱᱚᱰᱮ ᱟᱵᱚ ᱥᱟᱞᱟᱜ ᱢᱤᱫ ᱛᱤᱨᱞᱟᱹ ᱢᱮᱱᱟᱜ ᱟᱠᱟᱫᱮᱭᱟ ᱡᱟᱦᱟᱸ ᱫᱚ ᱥᱩᱠᱩᱢᱟᱨ ᱥᱚᱨᱮᱱ ᱨᱮᱱ ᱵᱟᱹᱦᱩ᱾ ᱟᱨ ᱥᱩᱠᱩᱢᱟᱨ ᱥᱚᱨᱮᱱ ᱫᱚ ᱡᱮᱛᱮ ᱵᱚ ᱵᱟᱲᱟᱭ ᱟᱠᱟᱫ ᱜᱮᱭᱟ, ᱥᱳᱥᱟᱞ ᱢᱤᱰᱤᱭᱟ ᱨᱮ ᱟᱹᱰᱤ ᱯᱷᱮᱢᱚᱥ ᱪᱮᱦᱨᱟ ᱠᱟᱱᱟᱭ, ᱥᱟᱶᱛᱮ ᱢᱤᱫ ᱥᱳᱥᱟᱞ ᱮᱠᱴᱤᱵᱷᱤᱥᱴ ᱠᱟᱱᱟᱭ᱾ ᱟᱨ ᱟᱡ ᱨᱮᱱ ᱵᱟᱹᱦᱩ ᱜᱮ ᱢᱮᱱᱟᱜ ᱟᱠᱟᱫᱮᱭᱟ, ᱟᱡ ᱥᱟᱞᱟᱜ ᱵᱚ ᱜᱟᱯᱟᱞ ᱢᱟᱨᱟᱣᱟ᱾ ᱫᱚ ᱟᱡ ᱪᱮᱫ ᱞᱮᱠᱟᱭ ᱥᱟᱡᱟᱣ ᱥᱟᱯᱲᱟᱣ ᱠᱟᱱᱟ, ᱥᱟᱶᱛᱮ ᱟᱡ ᱦᱚᱸ ᱪᱮᱫ ᱪᱮᱫ ᱡᱟᱦᱟᱸ ᱴᱨᱮᱱᱤᱝ ᱮ ᱮᱢᱟ ᱠᱚ ᱠᱟᱱᱟ, ᱚᱱᱟ ᱠᱟᱛᱷᱟ ᱠᱚ ᱟᱡ ᱮ ᱵᱟᱲᱟᱭ ᱟᱠᱟᱫ ᱪᱮ ᱵᱟᱝ ᱠᱤᱪᱷᱤ ᱠᱤᱪᱷᱤ᱾ ᱟᱨ ᱟᱡ ᱡᱟᱦᱟᱸ ᱠᱞᱟᱥ ᱮ ᱮᱢᱟ ᱠᱚ ᱠᱟᱱᱟ, ᱟᱡ ᱟᱵᱚ ᱵᱚ ᱢᱮᱱᱟ ᱫᱚ, ᱡᱟᱦᱟᱸ ᱛᱤᱱᱟᱹᱜ ᱟᱵᱚ ᱠᱞᱟᱥ ᱵᱚ ᱮᱢᱟ ᱠᱚ ᱨᱮᱦᱚᱸ, ᱚᱲᱟᱜ ᱨᱮᱫᱚ ᱠᱞᱟᱥ ᱵᱚ ᱧᱟᱢᱟ ᱢᱮᱱᱛᱮ᱾ ᱛᱚ ᱚᱱᱟ ᱠᱚᱦᱚᱸ ᱟᱡ ᱥᱟᱞᱟᱜ ᱵᱚ ᱜᱟᱯᱟᱞ ᱢᱟᱨᱟᱣᱟ ᱱᱚᱝᱠᱟ ᱜᱮ᱾ ᱢᱟᱥᱮ ᱟᱹᱵᱤᱱᱟᱜ ᱢᱟᱲᱟᱝ ᱩᱯᱨᱩᱢ ᱮᱢᱚᱜ ᱵᱤᱱ, ᱧᱩᱛᱩᱢ ᱠᱚ᱾ ᱟᱹᱞᱤᱧᱟᱜ ᱩᱯᱨᱩᱢ ᱫᱚ, ᱧᱩᱛᱩᱢ ᱛᱟᱹᱞᱤᱧ ᱢᱤᱱᱩ ᱥᱚᱨᱮᱱ ᱟᱨ ᱟᱹᱛᱩ ᱛᱟᱹᱞᱤᱧ ᱫᱚ ᱥᱩᱱᱫᱚᱨᱱᱚᱜᱚᱨ ᱯᱚᱸᱰᱮᱦᱟᱥᱟ᱾ ᱟᱨ ᱟᱭᱳ ᱵᱟᱵᱟ ᱟᱹᱛᱩ ᱫᱚ? ᱟᱭᱳ ᱵᱟᱵᱟ ᱟᱹᱛᱩ ᱫᱚ ᱯᱚᱴᱠᱟ ᱯᱨᱚᱠᱷᱚᱸᱰ ᱨᱮ ᱡᱚᱡᱚᱥᱚᱭ ᱟᱹᱛᱩ, ᱥᱟᱱᱜᱨᱟᱢ ᱯᱚᱧᱪᱟᱭᱮᱛ ᱨᱮ᱾ ᱟᱪᱪᱷᱟ, ᱱᱚᱜᱼᱚᱭ ᱡᱮ ᱥᱩᱠᱩᱢᱟᱨ ᱫᱟ ᱡᱟᱦᱟᱸ ᱥᱳᱥᱟᱞ ᱮᱠᱴᱤᱵᱷᱤᱥᱴ ᱡᱟᱦᱟᱸ ᱞᱮᱠᱟ ᱠᱞᱟᱥ ᱮ ᱮᱢᱟ ᱠᱚ ᱠᱟᱱᱟ, ᱢᱟᱱᱮ ᱦᱟᱸᱰᱮ ᱱᱟᱰᱮ ᱥᱮᱱ ᱠᱟᱛᱮ ᱪᱮ ᱱᱚᱝᱠᱟ ᱴᱨᱮᱱᱤᱝ ᱯᱨᱳᱜᱨᱟᱢ ᱠᱚᱨᱮ, ᱟᱪᱪᱷᱟ, ᱚᱲᱟᱜ ᱨᱮᱫᱚ ᱚᱱᱠᱟ ᱠᱤᱪᱷᱤ ᱪᱮᱫ ᱞᱮᱠᱟᱭ ᱞᱟᱹᱭ ᱵᱟᱲᱟᱭᱟ ᱪᱮ ᱵᱟᱭ ᱞᱟᱹᱭ ᱵᱟᱲᱟᱭᱟ, ᱪᱮᱫ ᱞᱮᱠᱟ? ᱦᱮᱸ, ᱞᱟᱹᱭ ᱦᱚᱸᱭ ᱞᱟᱹᱭ ᱜᱮᱭᱟ, ᱟᱨ ᱱᱚᱣᱟ ᱵᱟᱨᱮᱛᱮ ᱟᱹᱞᱤᱧ ᱦᱚᱸᱞᱤᱧ ᱪᱟᱨᱪᱟᱭᱟ, ᱠᱟᱛᱷᱟᱭᱟᱞᱤᱧ, ᱟᱨ ᱚᱱᱠᱟ ᱦᱩᱭᱩᱜᱼᱟ ᱠᱤ ᱵᱟᱝ ᱟᱹᱰᱤ ᱰᱷᱮᱨ ᱜᱮ ᱱᱚᱣᱟ ᱡᱤᱱᱤᱥ ᱯᱟᱥᱱᱟᱣ ᱫᱚᱨᱠᱟᱨ, ᱠᱤᱭᱩᱠᱤ ᱱᱤᱛᱚᱜ ᱠᱟᱱ ᱡᱩᱜᱽ ᱨᱮ ᱟᱨ ᱱᱤᱭᱟᱹ ᱥᱚᱢᱚᱭ ᱨᱮ ᱟᱹᱰᱤᱜᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱚᱛᱞᱚᱵ ᱱᱚᱣᱟ ᱥᱟᱢᱟᱡᱤᱠ ᱵᱟᱨᱮᱛᱮ ᱟᱹᱰᱤᱜᱟᱱ ᱡᱤᱱᱤᱥ ᱵᱟᱠᱚ ᱵᱟᱰᱟᱭᱟ᱾ ᱟᱨ ᱱᱚᱝᱠᱟ ᱦᱚᱸ ᱦᱩᱭ ᱟᱠᱟᱱᱟ ᱠᱤ ᱢᱚᱛᱞᱚᱵ ᱟᱞᱮ ᱵᱟᱹᱦᱩ ᱠᱩᱲᱤ ᱠᱚᱢᱟ, ᱦᱮᱸ, ᱚᱲᱟᱜ ᱨᱮᱱᱟᱜ ᱠᱟᱹᱢᱤ ᱠᱚᱛᱮ ᱟᱨ ᱠᱤ ᱵᱟᱝ ᱟᱭᱳ ᱵᱟᱵᱟ ᱟᱨ ᱜᱤᱫᱟᱹᱨ ᱯᱤᱫᱟᱹᱨ ᱟᱹᱰᱤ ᱦᱚᱲ ᱱᱚᱝᱠᱟᱱ ᱢᱟᱱᱮ ᱟᱹᱰᱤᱜᱟᱱ ᱤᱭᱟᱹ ᱥᱚᱢᱚᱥᱥᱟ ᱨᱮᱞᱮ ᱢᱮᱱᱟᱜᱼᱟ᱾ ᱟᱫᱚ ᱚᱱᱟ ᱠᱚ ᱫᱮᱭᱟ ᱠᱟᱛᱮᱫ ᱟᱨ ᱚᱱᱟ ᱠᱚ ᱛᱟᱭᱚᱢ ᱥᱮᱱ ᱵᱟᱹᱜᱤ ᱠᱟᱛᱮᱫ ᱦᱚᱸ ᱧᱮᱞᱚᱜᱚᱜ ᱠᱟᱱᱟ ᱠᱤ ᱵᱟᱝ ᱟᱹᱰᱤᱜᱟᱱ ᱥᱚᱢᱟᱡᱽ ᱨᱮᱵᱚᱱ ᱛᱤ ᱵᱚᱱ ᱵᱟᱲᱦᱟᱣ ᱢᱟ ᱟᱨ ᱪᱮᱥᱴᱟᱭ ᱢᱟᱵᱚᱱ ᱟᱵᱚ ᱦᱚᱸ ᱠᱟᱹᱴᱤᱡ ᱜᱟᱱ ᱥᱚᱢᱚᱭ ᱥᱚᱢᱟᱡᱽ ᱨᱮᱵᱚᱱ ᱮᱢ ᱢᱟ᱾ ᱟᱨ ᱠᱤ ᱵᱟᱝ ᱟᱵᱚᱨᱮᱱ ᱦᱚᱲ ᱡᱟᱦᱟᱸᱭ ᱠᱤ ᱥᱚᱢᱟᱡᱽ ᱨᱮ ᱠᱟᱹᱢᱤ ᱠᱟᱱᱟᱭ ᱟᱨ ᱠᱤ ᱡᱟᱦᱟᱸᱭ ᱵᱟᱝ ᱥᱚᱢᱟᱡᱽ ᱨᱮ ᱠᱟᱹᱢᱤ ᱥᱟᱱᱟᱭᱮ ᱠᱟᱱᱟ, ᱩᱱᱤ ᱦᱚᱸ ᱠᱟᱹᱴᱤᱡ ᱵᱚᱱ ᱥᱟᱯᱳᱨᱴ ᱮᱢᱟ, ᱦᱮᱸ ᱪᱮ, ᱛᱟᱠᱤ ᱩᱱᱤ ᱟᱨᱦᱚᱸ ᱵᱮᱥ ᱴᱷᱤᱠᱮ ᱠᱟᱹᱢᱤ ᱫᱟᱲᱮᱭᱟᱜ ᱢᱟ᱾ ᱟᱪᱪᱷᱟ, ᱟᱹᱵᱤᱱᱟᱜ ᱥᱟᱡᱟᱣ ᱥᱟᱯᱲᱟᱣ ᱟᱡ ᱯᱨᱚᱛᱤ ᱪᱮᱫ ᱞᱮᱠᱟ ᱛᱟᱦᱮᱱ? ᱦᱮᱸ, ᱥᱟᱡᱟᱣ ᱥᱟᱯᱲᱟᱣ ᱱᱤᱝᱠᱟᱹ ᱜᱮ, ᱞᱮᱠᱤᱱ ᱱᱚᱣᱟ ᱦᱩᱭᱩᱜ ᱠᱟᱱᱟ, ᱦᱮᱸ ᱪᱮ, ᱡᱟᱦᱟᱸ ᱥᱮᱫ ᱥᱮᱱᱚᱜ ᱢᱤᱫ ᱫᱤᱱ ᱵᱟᱨ ᱫᱤᱱ ᱯᱨᱳᱜᱨᱟᱢ ᱛᱟᱦᱮᱱᱟ, ᱚᱱᱠᱟᱜᱮ ᱥᱩᱨ ᱥᱩᱨ ᱫᱤᱱ ᱫᱷᱟᱨᱟ ᱜᱮ ᱫᱤᱱ ᱛᱟᱦᱮᱱ ᱜᱮᱭᱟ, ᱦᱮᱸ ᱪᱮ᱾ ᱟᱨ ᱚᱱᱟᱜᱤᱧ ᱢᱮᱱᱟ, ᱢᱚᱛᱞᱚᱵ, ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱚᱲᱟᱜ ᱦᱚᱲᱟᱜ ᱥᱟᱯᱳᱨᱴ ᱵᱟᱠᱚ ᱧᱟᱢ ᱞᱮᱠᱷᱟᱱ ᱫᱚ ᱩᱱᱠᱩ ᱵᱟᱝ ᱠᱚ ᱫᱟᱲᱮᱭᱟᱜᱼᱟ ᱛᱚ᱾ ᱚᱱᱟᱛᱮ ᱥᱟᱯᱳᱨᱴ ᱟᱹᱰᱤ ᱟᱹᱰᱤ ᱜᱟᱱ ᱜᱮ ᱞᱟᱹᱠᱛᱤ ᱠᱟᱱᱟ᱾ ᱟᱪᱪᱷᱟ, ᱟᱡ ᱢᱟ ᱡᱮᱛᱮ ᱜᱮ ᱠᱞᱟᱥ ᱮ ᱮᱢᱟ ᱠᱚ ᱠᱟᱱᱟ᱾ ᱟᱪᱪᱷᱟ, ᱚᱲᱟᱜ ᱨᱮᱫᱚ ᱚᱱᱠᱟ ᱠᱞᱟᱥ ᱵᱤᱱ ᱮᱢᱟᱭᱟ ᱪᱮ ᱵᱟᱝ? ᱚᱱᱟ ᱠᱚ ᱚᱱᱠᱟ ᱫᱚ ᱵᱟᱝᱟ᱾ ᱟᱨ ᱡᱟᱦᱟᱸ ᱥᱮᱫ ᱠᱷᱚᱱᱮ ᱦᱮᱡ ᱞᱮᱱᱠᱷᱟᱱ ᱜᱮᱞᱤᱧ ᱠᱩᱞᱤᱭᱮᱭᱟ, "ᱟᱪᱪᱷᱟ, ᱪᱮᱫ ᱞᱮᱠᱟ ᱦᱩᱭᱱᱟ, ᱪᱮᱫ ᱞᱮᱠᱟᱢ ᱠᱟᱹᱢᱤ ᱠᱮᱜᱼᱟ, ᱪᱮᱫ ᱞᱮᱠᱟᱢ ᱞᱟᱹᱭᱟᱫ ᱠᱚᱣᱟ?" ᱟᱨ ᱠᱤ ᱵᱟᱝ ᱟᱹᱰᱤᱜᱟᱱ ᱱᱚᱝᱠᱟ ᱜᱟᱯᱟᱞᱢᱟᱨᱟᱣ ᱦᱩᱭᱩᱜ ᱜᱮᱭᱟ᱾ ᱟᱫᱚᱭ ᱞᱟᱹᱭ ᱜᱮᱭᱟ, ᱢᱮᱱᱟᱭ, "ᱱᱤᱛᱚᱝ ᱦᱚᱸ ᱮᱦᱚᱵ ᱜᱤᱧ ᱮᱦᱚᱵ ᱟᱠᱟᱜᱼᱟ, ᱱᱤᱛᱚᱝ ᱟᱹᱰᱤᱜᱟᱱ ᱠᱟᱹᱢᱤ ᱵᱟᱹᱠᱤ ᱢᱮᱱᱟᱜᱼᱟ᱾ ᱟᱨ ᱚᱱᱟ ᱠᱷᱟᱹᱛᱤᱨ ᱛᱮ ᱤᱧ ᱥᱟᱭᱫ ᱤᱧᱟᱹᱜ ᱯᱩᱨᱟᱹ ᱩᱢᱮᱨ ᱦᱚᱸ ᱞᱟᱜᱟᱣ ᱜᱚᱫᱚᱜᱼᱟ, ᱢᱚᱛᱞᱚᱵ ᱯᱩᱨᱟᱹ ᱵᱚᱭᱮᱥ ᱦᱚᱸ ᱛᱤᱧ ᱞᱟᱜᱟᱣ ᱜᱚᱫᱚᱜᱼᱟ ᱥᱟᱭᱫ ᱱᱚᱣᱟ ᱠᱟᱹᱢᱤ ᱨᱮ᱾" ᱟᱪᱪᱷᱟ, ᱜᱤᱫᱽᱨᱟᱹ ᱯᱤᱫᱽᱨᱟᱹ ᱠᱚᱣᱟᱜ ᱠᱟᱛᱷᱟ ᱪᱮᱫ ᱞᱮᱠᱟ ᱠᱟᱹᱡ ᱵᱤᱱ ᱞᱟᱹᱭ ᱧᱚᱜᱟ? ᱜᱤᱫᱽᱨᱟᱹ ᱯᱤᱫᱽᱨᱟᱹ ᱠᱟᱛᱷᱟ ᱠᱚᱫᱚ ᱟᱹᱰᱤ ᱡᱷᱟᱢᱮᱞᱟ ᱫᱷᱟᱨᱟ ᱜᱮᱭᱟ᱾ ᱟᱨ ᱮᱠᱞᱟ ᱛᱮ ᱟᱹᱞᱤᱧ ᱦᱚᱸ ᱟᱭᱳᱼᱵᱟᱵᱟ ᱥᱟᱶ ᱫᱚ ᱱᱤᱛᱚᱝ ᱵᱟᱹᱱᱩᱜ ᱞᱤᱧᱟ, ᱦᱮᱸ᱾ ᱟᱨ ᱮᱱᱠᱷᱟᱱ ᱮᱠᱞᱟ ᱛᱮ ᱟᱹᱰᱤ ᱞᱤᱧ ᱠᱚᱥᱴᱚ ᱜᱚᱫᱚᱜ ᱜᱮᱭᱟ, ᱟᱨ ᱠᱟᱹᱢᱤ ᱠᱟᱹᱢᱤ ᱛᱮᱦᱚᱸ ᱵᱟᱹᱞᱤᱧ ᱠᱟᱹᱢᱤ ᱫᱟᱲᱮᱭᱟᱜ ᱜᱮᱭᱟ᱾ ᱜᱤᱫᱽᱨᱟᱹᱭ ᱨᱟᱜᱟ, ᱟᱨ ᱪᱚᱸᱫᱟ ᱦᱟᱜ ᱩᱛᱩ ᱦᱚᱸ ᱨᱚᱸᱜᱚᱜᱼᱟ, ᱚᱠᱟ ᱡᱚᱠᱷᱚᱱ ᱫᱚ ᱫᱟᱠᱟ ᱦᱚᱸ ᱡᱟᱹᱜᱼᱟ, ᱚᱱᱠᱟ ᱦᱚᱸ ᱦᱩᱭ ᱜᱚᱫᱚᱜᱼᱟ᱾ ᱟᱹᱰᱤ ᱟᱹᱰᱤ ᱥᱟᱨᱦᱟᱣ, ᱡᱟᱦᱟᱸ ᱫᱚ ᱱᱩᱠᱤᱱ ᱵᱚ ᱜᱟᱯᱟᱞᱢᱟᱨᱟᱣᱮᱫ ᱠᱤᱱ ᱛᱟᱦᱮᱸᱫ, ᱥᱩᱠᱩᱢᱟᱨ ᱥᱚᱨᱮᱱ ᱨᱤᱱ ᱵᱟᱹᱦᱩ ᱛᱤᱠᱤᱱ, ᱟᱨ ᱟᱹᱠᱤᱱ ᱜᱮ ᱟᱭᱢᱟ ᱠᱟᱛᱷᱟ ᱠᱤᱱ ᱞᱟᱹᱭ ᱠᱮᱜᱼᱟ, ᱚᱲᱟᱜ ᱨᱮᱱᱟᱜ ᱠᱟᱛᱷᱟ ᱠᱚ, ᱡᱟᱦᱟᱸ ᱫᱚ ᱥᱩᱠᱩᱢᱟᱨ ᱥᱚᱨᱮᱱᱟᱜ ᱚᱲᱟᱜ ᱨᱮᱱᱟᱜ ᱠᱟᱛᱷᱟ ᱵᱟᱝ ᱵᱚ ᱵᱟᱰᱟᱭ ᱞᱮᱜᱼᱟ, ᱚᱱᱟ ᱠᱚ ᱟᱭᱢᱟ ᱵᱚ ᱵᱟᱰᱟᱭ ᱠᱮᱜᱼᱟ᱾ ᱛᱚ ᱱᱮᱦᱚᱨ ᱛᱟᱦᱮᱱ ᱠᱟᱱᱟ ᱠᱚᱲᱟ ᱠᱚᱴᱷᱮᱱ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱛᱤᱨᱞᱟᱹ ᱠᱚ ᱡᱟᱦᱟᱸᱭ ᱵᱚ ᱠᱟᱹᱢᱤ ᱠᱟᱱᱟ ᱱᱚᱝᱠᱟ ᱥᱳᱥᱟᱞ ᱞᱟᱹᱜᱤᱫ ᱪᱮ ᱥᱟᱢᱟᱡᱤᱠ ᱞᱟᱹᱜᱤᱫ, ᱩᱱᱠᱩ ᱴᱷᱮᱱ ᱱᱚᱣᱟ ᱵᱷᱤᱰᱤᱭᱳ ᱥᱮᱱᱚᱜ ᱠᱷᱟᱱ ᱟᱠᱚ ᱦᱚᱸ ᱠᱤᱪᱷᱤ ᱟᱠᱚ ᱢᱤᱫ ᱢᱳᱴᱤᱵᱷᱮᱥᱚᱱ ᱵᱷᱤᱰᱤᱭᱳ ᱞᱮᱠᱟ ᱠᱚ ᱵᱩᱡᱷᱟᱹᱣ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾